ᱡᱚᱛᱚ ᱠᱚ ᱡᱤᱥᱩ ᱢᱟᱨᱟᱝ, ᱤᱧ ᱟᱯᱮ ᱨᱮᱱ ᱵᱤᱥᱟᱞ ᱟᱨ ᱤᱥᱥᱚᱨᱟᱜ ᱡᱤᱣᱮᱫ ᱠᱟᱛᱷᱟ ᱮᱯᱤᱥᱳᱰ ᱨᱮ ᱡᱚᱛᱚ ᱦᱚᱲᱤᱧ ᱟᱛᱟᱝ ᱮᱫ ᱯᱮᱭᱟ ᱟᱨᱤᱧ ᱡᱚᱦᱟᱨ ᱟᱯᱮ ᱠᱟᱱᱟ᱾ ᱯᱟᱹᱦᱤᱞ ᱨᱮᱜᱮ ᱤᱠᱟᱹᱧ ᱠᱚᱠᱚᱭ ᱠᱟᱱᱟ, ᱮᱱᱛᱮ ᱟᱹᱰᱤ ᱫᱤᱱ ᱯᱚᱨ ᱟᱯᱮ ᱠᱚ ᱥᱚᱸᱜᱮ ᱧᱟᱯᱟᱢ ᱨᱮᱱᱟᱜ ᱢᱤᱫᱴᱮᱱ ᱟᱹᱛ ᱥᱮ ᱚᱯᱥᱚᱨ ᱤᱧ ᱧᱟᱢ ᱟᱠᱟᱫ ᱧᱩᱛᱩᱢ ᱛᱮ᱾ ᱟᱨ ᱤᱧ ᱨᱟᱹᱥᱠᱟᱹᱜ ᱠᱟᱱᱟ, ᱮᱱᱛᱮ ᱟᱨᱦᱚᱸ ᱟᱯᱮ ᱠᱚ ᱥᱚᱸᱜᱮ ᱧᱟᱯᱟᱢ ᱨᱮᱱᱟᱜ ᱢᱤᱫᱴᱮᱱ ᱥᱚᱢᱚᱭ ᱥᱮ ᱤᱥᱥᱚᱨ ᱵᱟᱵᱟᱭ ᱡᱚᱜᱟᱲ ᱟᱠᱟᱫᱤᱧ ᱱᱤᱭᱟᱹ ᱧᱩᱛᱩᱢ ᱛᱮ᱾ ᱛᱮᱦᱮᱧ ᱫᱚ ᱵᱤᱥᱮᱥ ᱵᱚᱱ ᱧᱮᱞᱟ, ᱚᱱᱟ ᱫᱚᱵᱚᱱ ᱧᱟᱢ ᱠᱮᱭᱟ ᱡᱟᱠᱚᱵ ᱪᱤᱴᱷᱤ ᱠᱷᱚᱱ ᱫᱚᱥᱟᱨᱟᱜ ᱦᱟᱹᱴᱤᱧ, ᱟᱨ ᱵᱚᱱ ᱧᱟᱢᱟ 17 ᱠᱟᱹᱞᱤ᱾ ᱚᱸᱰᱮ ᱫᱚ ᱱᱚᱝᱠᱟᱭ ᱢᱮᱱᱫᱟ, ᱯᱟᱲᱦᱟᱣ ᱟᱸᱡᱚᱢ ᱵᱚᱱ ᱠᱟᱹᱱᱟᱹᱧ᱾ ᱢᱮᱱᱫᱟᱭ, ᱚᱱᱠᱟ ᱜᱮ ᱠᱟᱹᱢᱤ ᱠᱚ ᱵᱮᱜᱚᱨ ᱛᱮ ᱵᱤᱥᱣᱟᱹᱥ ᱫᱚ ᱜᱚᱡ ᱜᱮᱭᱟ᱾ ᱟᱢᱮᱱ᱾ ᱱᱚᱰᱮ ᱫᱚ ᱱᱤᱝᱠᱟᱭ ᱢᱮᱱᱫᱟ, ᱤᱧ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ ᱛᱤᱧ, ᱠᱟᱹᱢᱤ ᱵᱮᱜᱚᱨ ᱟᱢᱟᱜ ᱵᱤᱥᱣᱟᱹᱥ ᱫᱚ ᱪᱤᱠᱟᱱ ᱜᱮᱭᱟ? ᱜᱚᱡ ᱜᱮ ᱛᱟᱢᱟ᱾ ᱟᱢᱟᱜ ᱵᱤᱥᱣᱟᱹᱥ ᱫᱚ ᱠᱳᱱᱳ ᱞᱟᱵᱷ ᱵᱟᱹᱱᱩᱜᱼᱟ᱾ ᱡᱮᱢᱚᱱ ᱵᱚᱱ ᱵᱩᱡᱷᱟᱹᱣ ᱫᱟᱲᱮᱭᱟᱜᱼᱟ, ᱮᱱᱛᱮ ᱟᱵᱚ ᱤᱥᱥᱚᱨ ᱵᱚᱱ ᱫᱩᱞᱟᱹᱲ ᱫᱮ ᱠᱟᱱ ᱥᱤᱨᱤᱯ ᱢᱚᱱ ᱨᱮ, ᱢᱮᱱᱠᱷᱟᱱ ᱱᱤᱭᱟᱹ ᱢᱚᱱ ᱨᱮᱱᱟᱜ ᱠᱟᱛᱷᱟ ᱡᱩᱫᱤ ᱮᱴᱟᱜ ᱦᱚᱲ ᱵᱟᱵᱚᱱ ᱞᱟᱹᱭ ᱫᱟᱲᱮᱭᱟᱠᱚ ᱠᱷᱟᱱ, ᱛᱚ ᱪᱤᱠᱟ ᱠᱟᱛᱮ ᱵᱚᱱ ᱢᱮᱱ ᱠᱮᱭᱟ ᱡᱮ ᱤᱥᱥᱚᱨ ᱫᱚ ᱤᱧᱤᱧ ᱫᱩᱞᱟᱹᱲ ᱫᱮ ᱠᱟᱱᱟ? ᱡᱟᱦᱟᱸᱭ ᱠᱚ ᱵᱟᱲᱟᱭ ᱫᱟᱲᱮ ᱠᱮᱭᱟ? ᱡᱟᱹᱱᱤᱡ ᱵᱚᱱ ᱢᱮᱱ ᱠᱮᱭᱟ ᱵᱟᱠᱚ ᱵᱟᱰᱟᱭ ᱫᱟᱲᱮ ᱞᱮᱭᱟ᱾ ᱮᱱᱛᱮ ᱤᱥᱥᱚᱨ ᱵᱚᱱ ᱫᱩᱞᱟᱹᱲ ᱫᱮ ᱠᱟᱱ ᱠᱷᱟᱱ, ᱩᱱᱤᱭᱟᱜ ᱚᱠᱟᱴᱟᱜ ᱠᱟᱹᱢᱤ ᱠᱟᱱ, ᱚᱱᱟ ᱫᱚᱵᱚᱱ ᱯᱩᱨᱟᱹᱣ, ᱟᱨ ᱚᱱᱟ ᱯᱩᱨᱟᱹᱣ ᱥᱮᱫ ᱞᱮᱠᱟ ᱛᱮᱜᱮ ᱟᱵᱚ ᱫᱚ ᱟᱵᱚᱣᱟᱜ ᱵᱤᱥᱣᱟᱹᱥ ᱵᱚᱱ ᱩᱨᱩᱢ, ᱮᱱᱛᱮ ᱦᱮᱸ, ᱤᱧ ᱫᱚ ᱤᱥᱥᱚᱨᱤᱧ ᱫᱩᱞᱟᱹᱲ ᱫᱮ ᱠᱟᱱᱟ ᱟᱨ ᱩᱱᱤᱭᱟᱜ ᱠᱟᱹᱢᱤᱧ ᱯᱩᱨᱟᱹᱣ ᱛᱟᱭ ᱠᱟᱱᱟ᱾ ᱱᱤᱭᱟᱹ ᱠᱟᱛᱷᱟ ᱛᱮ ᱱᱤᱭᱟᱹ ᱜᱤᱧ ᱵᱩᱡᱷᱟᱹᱣ ᱦᱚᱪᱚᱭᱮᱫ ᱵᱚᱱ ᱠᱟᱱᱟ, ᱟᱵᱚᱣᱟᱜ ᱵᱤᱥᱣᱟᱹᱥ ᱪᱮᱫ ᱞᱮᱠᱟ ᱢᱮᱱᱟᱜ ᱥᱮᱨᱢᱟ ᱨᱟᱡᱽ ᱨᱮ ᱪᱟᱞᱟᱜ ᱞᱟᱹᱜᱤᱫ ᱛᱮ, ᱚᱱᱠᱟ ᱜᱮ ᱥᱮᱨᱢᱟ ᱨᱟᱡᱽ ᱨᱮ ᱪᱟᱞᱟᱜ ᱞᱟᱹᱜᱤᱫ ᱛᱮ ᱤᱥᱥᱚᱨᱟᱜ ᱠᱟᱹᱢᱤ ᱠᱚᱫᱚ ᱵᱚᱱ ᱯᱩᱨᱟᱹᱣ᱾ ᱤᱥᱥᱚᱨ ᱱᱤᱭᱟᱹ ᱠᱟᱛᱷᱟ ᱨᱮ ᱜᱚᱲᱚ ᱟᱨ ᱵᱷᱚᱨ ᱵᱚᱱ ᱢᱟ᱾ ᱡᱚᱛᱚ ᱦᱚᱲ ᱜᱮ ᱤᱧ ᱯᱟᱦᱴᱟ ᱥᱮᱫ ᱠᱷᱚᱱ ᱡᱤᱥᱩ ᱢᱟᱨᱟᱝ ᱡᱚᱦᱟᱨ᱾